ᱡᱚᱦᱟᱨ ᱜᱮ ᱜᱟᱛᱮ ᱠᱚ, ᱥᱟᱹᱜᱩᱱ ᱫᱟᱨᱟᱢ ᱢᱮᱱᱟᱜᱼᱟ ᱢᱚᱱᱳᱡᱽ ᱦᱟᱸᱥᱫᱟ ᱡᱤ ᱵᱞᱚᱜᱥ ᱤᱭᱩᱴᱩᱵᱽ ᱪᱮᱱᱮᱞ ᱨᱮ᱾ ᱛᱚ ᱜᱟᱛᱮ ᱠᱚ, ᱛᱮᱦᱮᱧ ᱫᱚ ᱟᱵᱚ ᱢᱤᱫ ᱚᱱᱠᱟᱱ ᱠᱟᱛᱷᱟ ᱵᱚᱱ ᱟᱸᱡᱚᱢᱟ, ᱡᱟᱦᱟᱸ ᱫᱚ ᱟᱹᱰᱤ ᱵᱮᱥ ᱟᱨ ᱟᱹᱰᱤ ᱱᱟᱯᱟᱭ ᱯᱮ ᱵᱩᱡᱷᱟᱹᱣ ᱛᱟᱵᱚᱱᱟ᱾ ᱟᱨ ᱜᱟᱛᱮ ᱠᱚ, ᱥᱟᱱᱛᱟᱲ ᱦᱚᱯᱚᱱ ᱠᱟᱱ ᱠᱷᱟᱡ ᱯᱮ, ᱱᱚᱣᱟ ᱠᱟᱛᱷᱟ ᱫᱚ ᱟᱸᱡᱚᱢ ᱠᱟᱛᱮ ᱜᱮ ᱢᱩᱪᱟᱹᱫ ᱛᱟᱵᱚᱱ ᱯᱮ᱾ ᱪᱮᱫᱟᱜ ᱥᱮ ᱡᱚᱛᱚ ᱟᱵᱚ ᱛᱤᱱᱟᱹᱜ ᱟᱹᱫᱤᱢ ᱡᱟᱹᱛᱤ ᱥᱟᱱᱛᱟᱲ ᱦᱚᱯᱚᱱ ᱢᱮᱱᱟᱜ ᱵᱚᱱᱟ, ᱟᱵᱚ ᱠᱚ ᱞᱟᱹᱜᱤᱫ ᱜᱮ ᱱᱚᱣᱟ ᱠᱟᱛᱷᱟ ᱫᱚᱧ ᱨᱚᱲᱮᱫ ᱠᱟᱱᱟ ᱥᱮᱧ ᱞᱟᱹᱭᱮᱫ ᱠᱟᱱᱟ᱾ ᱛᱚ ᱱᱤᱦᱟᱹᱛᱤ ᱟᱸᱡᱚᱢ ᱛᱟᱵᱚᱱ ᱯᱮ᱾ ᱟᱨ ᱟᱹᱰᱤ ᱱᱟᱯᱟᱭ ᱠᱟᱛᱷᱟ ᱠᱟᱱᱟ᱾ ᱛᱚ ᱛᱷᱚᱲᱟ ᱜᱟᱱ ᱫᱟᱜ ᱤᱧ ᱧᱩ ᱞᱮᱛᱟᱵᱚᱱ ᱜᱮ᱾ ᱟᱥᱠᱮᱛ ᱟᱞᱚ ᱯᱮ ᱵᱩᱡᱷᱟᱹᱣ ᱛᱟᱵᱚᱱᱟ, ᱫᱟᱜ ᱦᱚᱸ ᱞᱚᱞᱚ ᱜᱮᱭᱟ, ᱵᱟᱝ ᱨᱮᱭᱟᱲᱟ᱾ ᱢᱟᱱᱮ ᱥᱤᱛᱩᱝ ᱠᱷᱚᱡ ᱜᱤᱧ ᱦᱮᱡ ᱮᱱᱟ, ᱟᱨ ᱱᱚᱣᱟ ᱫᱚ ᱵᱮᱜᱽ ᱨᱮᱧ ᱵᱷᱚᱨᱟᱣ ᱟᱠᱟᱫ ᱛᱟᱦᱮᱱᱟ᱾ ᱛᱚ ᱵᱮᱜᱽ ᱨᱮᱧ ᱵᱷᱚᱨᱟᱣ ᱟᱠᱟᱫ ᱛᱟᱦᱮᱱ ᱠᱷᱟᱡ ᱫᱚ, ᱵᱮᱜᱽ ᱨᱮᱧ ᱵᱷᱚᱨᱟᱣ ᱟᱠᱟᱫ ᱛᱟᱦᱮᱱᱟ, ᱛᱚ ᱮᱱᱛᱮ ᱨᱮᱦᱚᱸ ᱥᱤᱛᱩᱝ ᱠᱷᱚᱡ ᱤᱧ ᱦᱮᱡ ᱮᱱ ᱠᱷᱟᱡ ᱫᱚ ᱮᱱᱛᱮ ᱨᱮᱦᱚᱸ ᱞᱚᱞᱚᱭᱮᱱ ᱜᱮᱭᱟ᱾ ᱟᱨ ᱮᱴᱟᱜ ᱫᱟᱜ ᱵᱟᱹᱧ ᱵᱷᱚᱨᱟᱣ ᱟᱠᱟᱫᱼᱟ, ᱟᱨ ᱱᱚᱣᱟ ᱫᱟᱜ ᱜᱮ ᱱᱚᱰᱮᱧ ᱫᱚᱦᱚ ᱟᱠᱟᱫ ᱛᱟᱦᱮᱱᱟ᱾ ᱛᱚ ᱱᱚᱜᱼᱚᱭ ᱨᱚᱲ ᱨᱚᱲ ᱛᱩᱞᱩᱡ ᱟᱫᱚ ᱛᱷᱚᱲᱟ ᱜᱟᱱ ᱫᱤᱠᱠᱟᱛ ᱧᱚᱜ ᱤᱧ ᱵᱩᱡᱷᱟᱹᱣ ᱠᱮᱫ ᱛᱮ ᱢᱤᱫ ᱰᱷᱚᱠᱚᱡ ᱫᱟᱜ ᱤᱧ ᱧᱩ ᱠᱮᱫᱟ᱾ ᱛᱚ ᱟᱸᱡᱚᱢ ᱯᱮ, ᱛᱚ ᱪᱮᱫ ᱤᱧ ᱞᱟᱹᱭᱟ, ᱮᱠᱫᱚᱢ ᱫᱷᱮᱭᱟᱱ ᱛᱮ ᱟᱸᱡᱚᱢ ᱛᱟᱵᱚᱱ ᱯᱮ᱾ ᱢᱤᱫ ᱰᱷᱚᱠᱚᱡ ᱫᱟᱜ ᱞᱟᱹᱜᱤᱫ ᱡᱤᱣᱤ ᱫᱚᱭ ᱨᱟᱲᱮᱠ ᱛᱟᱢᱟ᱾ ᱢᱤᱫ ᱰᱷᱚᱠᱚᱡ ᱫᱟᱜ ᱞᱟᱹᱜᱤᱫ ᱡᱤᱣᱤ ᱫᱚᱭ ᱨᱟᱲᱮᱠ ᱛᱟᱢᱟ, ᱟᱨ ᱟᱢᱟᱜ ᱩᱯᱨᱩᱢ, ᱟᱢᱟᱜ ᱡᱟᱹᱛᱤ ᱯᱟᱹᱨᱤᱥ ᱛᱟᱦᱮᱱ ᱠᱷᱟᱡ, ᱚᱱᱟ ᱛᱮᱜᱮ ᱡᱤᱣᱤ ᱫᱚᱭ ᱨᱟᱲᱮᱡ ᱛᱟᱢᱟ᱾ ᱟᱨ ᱵᱷᱟᱹᱭ, ᱚᱱᱟ ᱡᱩᱫᱤ ᱭᱟ ᱯᱷᱤᱨ ᱱᱤᱭᱟᱹ ᱢᱤᱫ ᱰᱷᱚᱠᱚᱡ ᱦᱚᱸ ᱵᱟᱝ ᱛᱟᱦᱮᱱᱟ, ᱢᱤᱫ ᱰᱷᱚᱠᱚᱡ, ᱢᱤᱫ ᱮᱠᱫᱚᱢ ᱛᱷᱚᱲᱟ ᱥᱟ ᱵᱷᱤ, ᱢᱤᱫ ᱵᱩᱸᱫ, one drop you have not the water, that is your life is end. ᱚᱱᱟ ᱠᱷᱟᱹᱛᱤᱨ ᱱᱚᱣᱟ ᱫᱚ ᱵᱚᱦᱩᱛ ᱡᱟᱹᱨᱩᱨᱤ ᱜᱮᱭᱟ᱾ ᱚᱱᱠᱟ ᱜᱮ ᱟᱵᱚ ᱥᱚᱢᱟᱡᱽ ᱨᱮ, ᱟᱵᱚᱣᱟᱜ ᱥᱟᱱᱛᱟᱞ ᱥᱚᱢᱟᱡᱽ ᱨᱮ ᱟᱢ ᱞᱟᱹᱜᱤᱫ ᱯᱟᱹᱨᱥᱤ ᱦᱚᱸ ᱞᱟᱹᱠᱛᱤ ᱜᱮᱭᱟ᱾ ᱚᱱᱟᱜᱮ ᱩᱨᱩᱢ ᱢᱮᱭᱟ᱾ ᱚᱱᱟ ᱯᱟᱹᱨᱥᱤ ᱜᱮᱭ ᱩᱨᱩᱢ ᱢᱮᱭᱟ᱾ ᱡᱩᱫᱤ ᱫᱟᱜ ᱵᱟᱝ ᱛᱟᱦᱮᱱᱟ, ᱛᱚᱵᱮ ᱡᱤᱣᱤ ᱵᱟᱝ ᱛᱟᱦᱮᱱᱟ᱾ ᱡᱩᱫᱤ ᱯᱟᱹᱨᱤᱥ, ᱥᱚᱨᱤ, ᱭᱟᱱᱤ ᱯᱟᱹᱨᱥᱤ ᱡᱩᱫᱤ ᱵᱟᱝ ᱛᱟᱦᱮᱱᱟ, ᱛᱚ ᱟᱢ ᱦᱚᱸ ᱚᱠᱚᱭ ᱦᱚᱸ ᱵᱟᱭ ᱩᱨᱩᱢ ᱢᱮᱭᱟ᱾ ᱚᱱᱟ ᱤᱭᱟᱹᱛᱮ ᱵᱷᱟᱹᱭ, ᱥᱟᱱᱛᱟᱞ ᱦᱚᱯᱚᱱ ᱠᱟᱱᱟᱢ, ᱥᱟᱱᱛᱟᱞᱤ ᱯᱟᱹᱨᱥᱤ ᱛᱟᱢ᱾ ᱥᱟᱱᱛᱟᱞ ᱦᱚᱯᱚᱱ ᱠᱟᱱᱟᱢ, ᱥᱟᱱᱛᱟᱞᱤ ᱯᱟᱹᱨᱥᱤ ᱛᱟᱢ᱾ ᱟᱨ ᱪᱮᱫ ᱤᱧ ᱢᱮᱱᱟ, ᱛᱷᱚᱲᱟ ᱜᱟᱱ ᱦᱟᱯᱮ᱾ ᱛᱚ ᱱᱮᱠᱥᱴ ᱟᱵᱚ ᱵᱚᱱ ᱜᱟᱞᱢᱟᱨᱟᱣᱟ ᱛᱮᱦᱮᱧᱟᱜ ᱠᱟᱛᱷᱟ ᱫᱚ, ᱡᱮ ᱵᱟᱰᱟᱭ ᱧᱟᱢ ᱠᱟᱱᱟ, ᱤᱧ ᱱᱟᱥᱮ ᱱᱟᱥᱮ, ᱱᱟᱥᱮ ᱱᱟᱥᱮ ᱫᱚ ᱪᱮᱫ, ᱦᱳᱣᱟᱴᱥᱮᱯ ᱨᱮ ᱵᱚᱦᱩᱛ ᱥᱮᱭᱟᱨ ᱪᱮᱴᱤᱝ ᱞᱟᱹᱱ ᱯᱷᱟᱱ ᱪᱟᱞᱟᱜ ᱠᱟᱱᱟ᱾ ᱛᱚ ᱢᱤᱫᱴᱮᱡ ᱡᱤᱱᱤᱥ ᱯᱩᱨᱟᱹ ᱠᱚ ᱵᱷᱟᱭᱨᱟᱞ ᱫᱟᱠᱚ ᱦᱟᱱᱛᱮ ᱱᱟᱛᱮ᱾ ᱛᱚ ᱟᱯᱮ ᱥᱠᱨᱤᱱ ᱨᱮᱯᱮ ᱧᱮᱞ ᱫᱟᱲᱮᱭᱟᱜᱼᱟ, ᱱᱚᱜᱼᱚᱭ ᱯᱮ ᱧᱮᱞᱮᱫ ᱠᱟᱱᱟ, ᱱᱚᱣᱟ ᱫᱚ ᱳᱭᱮᱥᱴ ᱵᱮᱝᱜᱚᱞ ᱨᱮᱱᱟᱜ ᱢᱤᱫ ᱠᱟᱜᱚᱡᱽ ᱠᱟᱱᱟ᱾ ᱟᱨ ᱱᱚᱣᱟ ᱠᱟᱜᱚᱡᱽ ᱨᱮ ᱟᱯᱮ ᱯᱮ ᱧᱮᱞ ᱫᱟᱲᱮᱭᱟᱜᱼᱟ ᱡᱮ ᱟᱭᱢᱟ ᱫᱤᱠᱩ ᱟᱵᱚ ST ᱡᱟᱹᱛᱤ ᱠᱚ ᱚᱞ ᱦᱚᱪᱚ ᱠᱟᱱᱟ᱾ ᱟᱨ ᱱᱚᱣᱟ ᱫᱚ ᱨᱮᱡᱤᱥᱴᱟᱨ ᱭᱟ ᱯᱷᱤᱨ ᱨᱮᱡᱤᱥᱴᱟᱨᱰ ᱦᱩᱭ ᱞᱮᱱᱟ 2021 ᱨᱮ, 2021 ᱠᱮᱱᱰᱤᱰᱮᱴ ᱠᱚᱣᱟᱜ ᱠᱟᱱᱟ᱾ ᱛᱚ ᱢᱮᱱᱠᱷᱟᱱ ᱤᱧ ᱵᱟᱹᱧ ᱵᱩᱡᱽ ᱠᱟᱜ ᱛᱟᱦᱮᱱᱟ, ᱦᱚᱞᱟ ᱢᱟᱦᱫᱮᱨ ᱜᱮ ᱦᱳᱣᱟᱴᱥᱮᱯ ᱨᱮ ᱯᱩᱨᱟᱹ ᱪᱮᱴᱤᱝ ᱥᱮᱭᱟᱨ ᱪᱟᱞᱟᱜ ᱠᱟᱱᱟ᱾ ᱛᱚ ᱤᱧ ᱵᱟᱰᱟᱭ ᱧᱟᱢ ᱠᱮᱫᱟ ᱡᱮ ᱱᱚᱣᱟ ᱢᱤᱫ ᱵᱟᱨ ᱠᱟᱛᱷᱟ ᱛᱮ ᱱᱚᱣᱟ ᱞᱟᱹᱭ ᱫᱚᱨᱠᱟᱨ ᱠᱟᱱ ᱜᱮᱭᱟ, ᱪᱟᱦᱮ 2021 ᱨᱮ ᱨᱮᱡᱤᱥᱴᱟᱨᱰ ᱠᱟᱱ ᱪᱟᱦᱮ ᱡᱟᱦᱟᱸ ᱛᱤᱥ ᱜᱮ, ᱢᱮᱱᱠᱷᱟᱱ ᱱᱚᱣᱟ 2021 ᱨᱮ ᱨᱮᱡᱤᱥᱴᱟᱨᱰ ᱠᱟᱱᱟ᱾ ᱟᱫᱚᱧ ᱢᱮᱱᱫᱟ, ᱵᱟᱝ, ᱱᱚᱣᱟ ᱠᱟᱛᱷᱟ ᱛᱮ ᱢᱤᱫ ᱵᱟᱨ ᱠᱟᱛᱷᱟ ᱞᱟᱹᱭ ᱥᱮ ᱨᱚᱲ ᱫᱚᱨᱠᱟᱨ ᱠᱟᱱᱟ᱾ ᱟᱨ ᱠᱷᱟᱥ ᱠᱟᱨᱛᱮ ᱯᱟᱥᱮᱡ ᱮᱴᱟᱜ ᱤᱭᱩᱴᱩᱵᱽ ᱠᱚᱨᱮ ᱯᱮ ᱧᱮᱞ ᱠᱟᱜ ᱜᱮᱭᱟ, ᱡᱩᱫᱤ ᱞᱟᱦᱟ ᱠᱚᱨᱮ ᱠᱚ ᱨᱚᱲ ᱠᱟᱜ ᱠᱷᱟᱡ, ᱟᱨ ᱠᱚ ᱨᱚᱲᱮᱫ ᱠᱟᱱ ᱜᱮᱭᱟ ᱠᱚ᱾ ᱢᱮᱱᱠᱷᱟᱱ ᱤᱧ ᱛᱚᱨᱚᱯ ᱥᱮᱫ ᱠᱷᱚᱱ ᱡᱟᱦᱟᱸᱧ ᱞᱟᱹᱭᱫᱟ, ᱚᱱᱟ ᱛᱚ ᱟᱸᱡᱚᱢ ᱛᱟᱵᱚᱱ ᱯᱮ ᱵᱮᱥ ᱛᱮ᱾ ᱛᱚ ᱚᱱᱟ ᱨᱮᱯᱮ ᱧᱮᱞ ᱠᱚᱣᱟ West Bengal UG Medical Dental Ayush Counselling 2021 ᱨᱮᱱᱟᱜ ᱠᱟᱛᱷᱟ ᱠᱟᱱᱟ, ᱥᱮ ᱚᱱᱟ ᱨᱮᱱᱟᱜ ᱪᱷᱟᱯᱟ ᱥᱚᱫᱚᱨ ᱱᱚᱣᱟ ᱠᱟᱜᱚᱡᱽ ᱠᱟᱱᱟ᱾ ᱛᱚ ᱱᱚᱣᱟ ᱨᱮᱯᱮ ᱧᱮᱞ ᱠᱚᱣᱟ ᱟᱹᱰᱤ ᱜᱟᱱ ᱮᱴᱟᱜ ᱡᱟᱹᱛᱤ ᱢᱮᱱᱟᱜ ᱠᱚᱣᱟ, ᱪᱚᱠᱨᱚᱵᱚᱨᱛᱤ ᱢᱮᱱᱟᱜ ᱠᱚᱣᱟ, ᱢᱚᱱᱰᱚᱞ ᱢᱮᱱᱟᱜ ᱠᱚᱣᱟ, ᱥᱟᱣ ᱢᱮᱱᱟᱜ ᱠᱚᱣᱟ, ᱜᱚᱨᱚᱵᱽ ᱢᱮᱱᱟᱜ ᱠᱚᱣᱟ, ᱵᱟᱨᱢᱟ ᱢᱮᱱᱟᱜ ᱠᱚᱣᱟ, ᱫᱟᱥ ᱢᱮᱱᱟᱜ ᱠᱚᱣᱟ, ᱞᱟᱱ ᱢᱮᱱᱟᱜ ᱠᱚᱣᱟ, ᱯᱷᱚᱱ ᱢᱮᱱᱟᱜ ᱠᱚᱣᱟ, ᱮᱢᱟᱱ ᱡᱟᱹᱛᱤ ᱢᱮᱱᱟᱜ ᱠᱚᱣᱟ ᱭᱟ ᱯᱷᱤᱨ ᱮᱢᱟᱱ ᱯᱟᱹᱨᱤᱥ ᱢᱮᱱᱟᱜ ᱠᱚᱣᱟ, ᱡᱚᱵᱠᱤ ᱱᱩᱠᱩ ᱫᱚ ᱠᱟᱱᱟ ᱠᱚ ᱫᱤᱠᱩ᱾ ᱟᱨ ᱵᱮᱴᱟ, ᱱᱤᱛᱚᱜ ᱵᱟᱢ ᱥᱩᱫᱷᱟᱹᱨᱚᱜᱼᱟ, ᱛᱚᱵᱮ ᱟᱢᱟᱜ ᱞᱟᱡ ᱨᱮᱠᱚ ᱜᱷᱩᱥᱟᱹᱣ ᱟᱢᱟ ᱪᱟᱹᱠᱩ, ᱫᱤᱥᱟᱹ ᱫᱚᱦᱚ ᱠᱟᱜ᱾ ᱪᱮᱫᱟᱜ ᱥᱮ ᱱᱤᱛᱚᱜ ᱫᱚᱠᱚ, ᱱᱩᱠᱩ ᱫᱚᱠᱚ ᱦᱩᱥᱤᱭᱟᱹᱨ ᱠᱟᱱᱟ ᱟᱨ ᱟᱵᱚ ᱫᱚᱠᱚ ᱞᱮᱞᱦᱟ ᱠᱚ ᱵᱮᱱᱟᱣ ᱟᱠᱟᱫ ᱵᱚᱱᱟ᱾ ᱪᱮᱫ ᱞᱮᱠᱟᱨᱮ ᱞᱮᱞᱦᱟ? ᱚᱰᱤᱭᱳ ᱠᱚᱨᱮᱧ ᱧᱮᱞᱮᱫ ᱠᱟᱱ ᱜᱮᱭᱟ, ᱟᱸᱡᱚᱢ ᱠᱮᱫ ᱜᱮᱭᱟ, ᱡᱚᱵᱠᱤ ᱦᱳᱣᱟᱴᱥᱮᱯ ᱨᱮ ᱪᱮᱴᱤᱝ ᱥᱮᱭᱟᱨ ᱪᱟᱞᱟᱜ ᱠᱟᱱ ᱜᱮᱭᱟ᱾ ᱚᱱᱟᱨᱮ ᱞᱟᱝᱛᱤᱛᱤ ᱠᱤᱥᱠᱩ ᱟᱨ ᱩᱱᱤ ᱥᱟᱶᱛᱮ ᱫᱤᱞᱤᱯ ᱠᱤᱥᱠᱩ ᱛᱟᱠᱚ ᱠᱚ ᱵᱮᱱᱟᱣ ᱟᱠᱟᱫ ᱡᱟ ᱚᱰᱤᱭᱳ ᱥᱮ ᱵᱷᱤᱰᱤᱭᱳ ᱠᱚ ᱵᱮᱱᱟᱣ ᱟᱠᱟᱫ, ᱤᱧ ᱵᱟᱹᱧ ᱧᱮᱞ ᱟᱠᱟᱫ, ᱢᱮᱱᱠᱷᱟᱱ ᱚᱰᱤᱭᱳᱧ ᱟᱸᱡᱚᱢ ᱟᱠᱟᱫ᱾ ᱚᱱᱟᱨᱮ ᱟᱹᱰᱤ ᱵᱮᱥ, ᱟᱹᱰᱤ ᱱᱟᱯᱟᱭ ᱠᱟᱛᱷᱟ ᱠᱚ ᱞᱟᱹᱭ ᱟᱠᱟᱫ᱾ ᱟᱨ ᱚᱱᱟ ᱨᱮᱠᱚ, ᱢᱟᱱᱮ, ᱟᱵᱚ ᱡᱟᱹᱛᱤ ᱯᱟᱹᱨᱤᱥ ᱦᱟᱛᱟᱣ ᱠᱟᱛᱮ, ᱭᱟ ᱯᱟᱹᱨᱤᱥ ᱫᱚ ᱵᱟᱝ, ᱢᱮᱱᱠᱷᱟᱱ ᱡᱟᱹᱛᱤ ᱨᱮᱱᱟᱜ ᱡᱩᱲᱩ ᱦᱟᱛᱟᱣ ᱠᱟᱛᱮ ᱟᱠᱚ ᱞᱟᱦᱟ ᱥᱮᱫ ᱪᱟᱞᱟᱣ ᱨᱮᱱᱟᱜ ᱠᱚ ᱪᱮᱥᱴᱟᱭᱮᱫ ᱠᱟᱱᱟ᱾ ᱛᱚ ᱵᱩᱡᱽ ᱠᱟᱢ, ᱟᱢᱟᱜ ᱠᱷᱮᱛ ᱨᱮ ᱡᱟᱦᱟᱸᱭ ᱦᱚᱲᱮ ᱪᱟᱥᱟ ᱟᱨ ᱩᱱᱤ ᱟᱢᱟᱜ ᱠᱷᱮᱛ ᱨᱮᱱᱟᱜ ᱡᱩᱲᱩ ᱦᱚᱸ ᱵᱟᱭ ᱦᱟᱹᱴᱤᱧ ᱢᱟ, ᱛᱚ ᱪᱮᱫ ᱞᱮᱠᱟᱢ ᱵᱩᱡᱷᱟᱹᱣᱟ? ᱟᱨ ᱪᱟᱥ ᱨᱮᱱᱟᱜ ᱫᱚ ᱵᱟᱝ ᱠᱟᱱᱟ ᱱᱚᱣᱟ ᱫᱚ, ᱪᱟᱥ ᱨᱮᱱᱟᱜ ᱢᱮᱱ ᱠᱷᱟᱡ ᱫᱚ, ᱡᱚᱵᱠᱤ ᱥᱚᱨᱠᱟᱨ, ᱜᱚᱵᱷᱚᱨᱱᱢᱮᱱᱴ ᱮ ᱮᱢ ᱟᱠᱟᱱᱟ ᱡᱮ ᱟᱵᱚ ᱥᱟᱱᱛᱟᱞ ᱫᱚ ᱟᱹᱰᱤ ᱠᱟᱹᱴᱤᱡ ᱡᱟᱹᱛᱤ ᱠᱟᱱᱟ ᱵᱚᱱ, ᱫᱟᱨᱮ ᱱᱟᱹᱲᱤ ᱵᱤᱨ ᱵᱩᱴᱩ ᱦᱟᱸᱰᱮ ᱱᱟᱰᱮ ᱠᱷᱚᱡ ᱵᱚᱱ ᱦᱮᱡ ᱥᱮᱴᱮᱨ ᱟᱠᱟᱱᱟ, ᱵᱤᱨ ᱜᱟᱡᱟᱲ ᱵᱩᱨᱩ ᱠᱷᱚᱡ ᱵᱚᱱ ᱠᱚᱥᱴᱚ ᱡᱟᱞᱟ ᱨᱮᱵᱚᱱ ᱛᱟᱦᱮᱸ ᱞᱮᱱᱟ᱾ ᱟᱨ ᱡᱚᱵᱠᱤ ᱟᱵᱚᱣᱟᱜ ᱥᱤᱪᱪᱷᱟ, ᱟᱵᱚ ᱴᱷᱮᱡ ᱤᱱᱟᱹᱜ ᱱᱚᱞᱮᱡᱽ ᱵᱟᱹᱱᱩᱜᱼᱟ, ᱡᱟᱦᱟᱸᱛᱮ ᱵᱟᱝᱢᱟ ᱱᱩᱠᱩ ᱦᱚᱸ ᱟᱠᱚᱣᱟᱜ ᱞᱟᱭᱤᱯᱷ ᱱᱟᱯᱟᱭ ᱵᱟᱲᱮ ᱠᱚ ᱜᱩᱡᱟᱹᱨ ᱞᱟᱹᱜᱤᱫ ᱠᱤᱪᱷᱩᱜᱟᱱ ᱥᱚᱦᱟᱭᱛᱟᱭ ᱮᱢ ᱠᱟᱱᱟᱭ, ST ᱡᱩᱲᱩ, ᱥᱤᱰᱤᱭᱩᱞ ᱴᱨᱟᱭᱤᱵᱽ᱾ ᱛᱚ ᱚᱱᱟ ᱦᱚᱸ ᱥᱟᱞᱟ ᱱᱩᱠᱩ ᱠᱚ ᱦᱟᱛᱟᱣ ᱠᱚ ᱠᱷᱚᱡᱚᱜ ᱠᱟᱱᱟ᱾ ᱢᱟ ᱵᱩᱡᱷᱟᱹᱣ ᱯᱮ᱾ ᱟᱨ ᱡᱩᱫᱤ ᱵᱟᱯᱮ ᱵᱩᱡᱷᱟᱹᱣᱟ, ᱛᱚᱵᱮ ᱫᱚ ᱪᱮᱫ ᱤᱧ ᱢᱮᱱᱟ? ᱛᱚ ᱵᱩᱡᱷᱟᱹᱣ ᱢᱟ ᱥᱟᱱᱟᱢ ᱦᱚᱲ ᱜᱮᱵᱚᱱ ᱵᱩᱡᱷᱟᱹᱣᱮᱫ ᱠᱟᱱ, ᱤᱧ ᱦᱚᱸᱧ ᱵᱩᱡᱷᱟᱹᱣ ᱮᱫᱟ, ᱟᱯᱮ ᱦᱚᱸᱯᱮ ᱵᱩᱡᱷᱟᱹᱣ ᱮᱫᱟ, ᱥᱟᱱᱟᱢ ᱦᱚᱲ ᱜᱮᱵᱚᱱ ᱵᱩᱡᱷᱟᱹᱣᱮᱫ ᱠᱟᱱᱟ, ᱥᱟᱱᱟᱢ ᱥᱟᱱᱛᱟᱞ ᱟᱹᱫᱤᱵᱟᱹᱥᱤ᱾ ᱛᱚᱵᱮ ᱪᱮᱫ ᱵᱚᱱ ᱪᱤᱠᱟᱹᱭᱟ? ᱱᱚᱜᱼᱚ ᱱᱚᱝᱠᱟ ᱯᱨᱚᱵᱞᱮᱢ᱾ ᱟᱢᱟᱜ ᱠᱷᱮᱛ, ᱟᱢᱟᱜ ᱵᱟᱲᱜᱮ, ᱟᱢᱟᱜ ᱚᱲᱟᱜ ᱨᱮ ᱦᱮᱡ ᱠᱟᱛᱮ ᱮᱴᱟᱜ ᱦᱚᱲᱮ ᱨᱟᱡᱟ ᱟᱨ ᱟᱢ ᱫᱚ ᱱᱚᱠᱚᱨ ᱞᱮᱠᱟᱭ ᱥᱟᱛᱟᱣ ᱢᱮᱭᱟ᱾ ᱤᱥᱠᱟ ᱢᱚᱛᱞᱚᱵ ᱱᱚᱣᱟ ᱦᱩᱭᱩᱜ ᱠᱟᱱᱟ, ᱟᱜᱟᱨ ᱡᱩᱫᱤ ᱱᱩᱠᱩ ST ᱡᱩᱲᱩ ᱠᱚ ᱦᱟᱛᱟᱣ ᱮᱫᱟ, ᱛᱚ ᱟᱢ ᱵᱟᱲᱟᱭ ᱜᱮᱭᱟᱢ ᱥᱮ ᱟᱵᱚ ᱦᱚᱲ ᱦᱚᱯᱚᱱ ᱥᱟᱞᱟ ᱢᱚᱡᱽ ᱛᱮᱦᱚᱸ ᱵᱟᱵᱚᱱ ᱯᱟᱲᱦᱟᱜᱼᱟ, ᱦᱟᱱᱛᱮ ᱱᱟᱛᱮ ᱫᱟᱹᱲ ᱫᱷᱩᱯ, ᱦᱟᱱᱟ ᱠᱷᱟᱹᱴᱩᱣᱟᱹ ᱱᱚᱣᱟ ᱠᱷᱟᱹᱴᱩᱣᱟᱹ, ᱦᱟᱱᱟ ᱠᱟᱹᱢᱤ ᱱᱚᱣᱟ ᱠᱟᱹᱢᱤ, ᱟᱨ ᱴᱟᱭᱤᱢ ᱴᱟᱭᱤᱢ ᱨᱮ ᱯᱟᱲᱦᱟᱣ, ᱡᱟᱜᱮ ᱛᱷᱚᱲᱟ ᱢᱚᱴᱟ, ᱠᱭᱟ ᱵᱚᱞᱮᱝᱜᱮ, ᱠᱩᱪ ᱜᱮᱭᱟᱱ ᱱᱚᱞᱮᱡᱽ ᱦᱤᱡᱩᱜ ᱠᱟᱱᱟ᱾ ᱛᱚ ᱚᱱᱟ ᱜᱮᱭᱟᱱ ᱱᱚᱞᱮᱡᱽ ᱠᱚ ᱦᱤᱡᱩᱜ ᱠᱟᱱᱟ, ᱟᱨ ᱟᱵᱚ ᱦᱚᱸᱵᱚᱱ ᱪᱮᱥᱴᱟᱭᱮᱫ ᱠᱟᱱᱟ ᱵᱟᱝᱢᱟ ᱱᱚᱠᱨᱤ ᱪᱟᱹᱠᱨᱤ ᱧᱟᱢᱚᱜ ᱢᱟ᱾ ᱟᱨ ᱡᱩᱫᱤ ᱱᱚᱜᱼᱚ ᱱᱚᱝᱠᱟ ᱡᱩᱫᱤ ST ᱡᱩᱲᱩ ᱠᱚ ᱦᱟᱛᱟᱣᱟ ᱮᱴᱟᱜ ᱡᱟᱹᱛᱤ, ᱛᱚ ᱚᱱᱟ ᱡᱟᱭᱜᱟ ᱨᱮᱫᱚ ᱟᱢ ᱫᱚ ᱩᱱᱠᱩ ᱥᱟᱛᱮ ᱫᱚᱢ ᱴᱮᱜᱟ? ᱯᱚᱭᱥᱟ ᱛᱮᱦᱚᱸ ᱵᱟᱢ ᱴᱮᱜᱟ, ᱟᱨ ᱥᱟᱞᱟ ᱱᱚᱛᱮ ᱮᱡᱩᱠᱮᱥᱚᱱ ᱠᱳᱣᱟᱞᱤᱯᱷᱤᱠᱮᱥᱚᱱ ᱛᱮᱦᱚᱸ ᱵᱟᱢ ᱴᱮᱜᱟ᱾ ᱟᱫᱚ ᱟᱢ ᱫᱚ ᱚᱠᱟ ᱨᱮᱢ ᱛᱟᱦᱮᱱᱟ ᱞᱟᱹᱭ ᱢᱮᱥᱮ? ᱚᱠᱟ ᱠᱷᱮᱛ ᱨᱮᱱ ᱢᱩᱞᱟᱹ ᱠᱟᱱᱟᱢ ᱟᱢ ᱫᱚ? ᱥᱟᱞᱟ ᱟᱢᱟᱜ ᱠᱷᱮᱛ ᱨᱮᱱ ᱢᱩᱞᱟᱹ ᱦᱚᱸ ᱵᱟᱢ ᱞᱮᱠᱷᱟᱜ ᱠᱟᱱᱟ᱾ ᱥᱟᱞᱟ ᱚᱸᱰᱮ ᱠᱷᱚᱡ ᱚᱪᱚᱜ ᱜᱤᱰᱤ ᱠᱟᱢ ᱠᱟᱱᱟ ᱮᱴᱟᱜ ᱥᱮᱫ᱾ ᱟᱫᱚ ᱪᱮᱫ ᱮᱢ ᱪᱤᱠᱟᱹᱭᱟ? ᱛᱚ ᱤᱧ ᱫᱚ ᱱᱚᱣᱟ ᱤᱱᱯᱷᱚᱨᱢᱮᱥᱚᱱ ᱟᱵᱚᱧ ᱮᱢᱟᱵᱚᱱ ᱠᱟᱱᱟ, ᱫᱤᱥᱟᱹᱭ ᱯᱮ, ᱭᱟ ᱯᱷᱤᱨ ᱵᱩᱡᱷᱟᱹᱣ ᱯᱮ, ᱭᱟ ᱯᱷᱤᱨ ᱟᱸᱡᱚᱢ ᱯᱮ᱾ ᱤᱧ ᱫᱚ ᱢᱤᱫ ᱠᱟᱛᱷᱟᱧ ᱞᱟᱹᱭᱟ ᱡᱮ ᱱᱚᱣᱟ ᱞᱟᱹᱜᱤᱫ ᱢᱤᱫᱴᱮᱡ ᱟᱱᱫᱳᱞᱚᱱ ᱡᱟᱹᱨᱩᱲ ᱪᱟᱞᱟᱜ ᱠᱟᱱ ᱜᱮᱭᱟ ᱳᱭᱮᱥᱴ ᱵᱮᱝᱜᱚᱞ ᱨᱮ, ᱢᱟᱞᱫᱟ ᱡᱮᱞᱟ, ᱟᱨ ᱪᱟᱞᱟᱜ ᱠᱟᱱ ᱜᱮᱭᱟ ᱡᱟᱹᱱᱤᱡ, ᱥᱚᱝᱜᱚᱴᱷᱚᱱ ᱢᱮᱱᱟᱜ ᱠᱚᱣᱟ᱾ ᱛᱚ ᱟᱞᱮ ᱥᱮᱫ ᱠᱷᱚᱱ ᱯᱷᱩᱞ ᱥᱟᱯᱳᱨᱴ᱾ ᱟᱨ ᱪᱮᱫ ᱤᱧ ᱢᱮᱱᱟ, ᱟᱹᱰᱤ ᱥᱟᱯᱳᱨᱴ᱾ ᱟᱨ ᱟᱵᱚ ᱦᱚᱸ ᱵᱚᱱ ᱵᱮᱨᱮᱫ ᱢᱟ ᱟᱨ ᱱᱚᱣᱟ ᱞᱟᱹᱜᱤᱫ ᱦᱚᱸᱵᱚᱱ ᱞᱟᱹᱲᱦᱟᱹᱭ ᱢᱟ᱾ ᱟᱨ ᱵᱟᱝᱠᱷᱟᱱ ᱦᱤᱱᱫᱩ ᱢᱟᱛᱚ ᱦᱤᱱᱫᱩ ᱠᱟᱱ ᱠᱚ, ᱠᱟᱹᱢᱤ ᱛᱟᱠᱚ ᱫᱚ ᱦᱤᱱᱫᱩ, ᱡᱟᱹᱛᱤ ᱛᱟᱠᱚ ST, ᱟᱵᱚᱣᱟᱜ ᱯᱚᱨᱚᱵᱽ ᱯᱩᱱᱟᱹᱭ ᱯᱩᱡᱟᱹ ᱦᱚᱸ ᱵᱟᱠᱚ ᱠᱚᱨᱟᱣᱟ ᱟᱨ ᱟᱵᱚᱣᱟᱜ ᱡᱩᱲᱩ ᱠᱚ ᱦᱟᱛᱟᱣ ᱡᱚᱝᱟ᱾ ᱟᱜᱟᱨ ᱡᱩᱫᱤ ᱟᱵᱚᱣᱟᱜ ᱯᱚᱨᱚᱵᱽ ᱯᱩᱱᱟᱹᱭ ᱦᱚᱸᱠᱚ ᱠᱟᱹᱢᱤᱭᱮᱫᱟ, ᱛᱚ ᱢᱮᱱᱠᱷᱟᱱ ᱤᱱᱟᱹ ᱞᱟᱭᱤᱠ ᱨᱮ ᱟᱜᱟᱨ ᱟᱢᱤᱨ ᱟᱫᱢᱤ ᱠᱮ ᱥᱟᱢ ᱛᱟᱦᱮᱱᱟ, ᱛᱚ ᱟᱢ ᱢᱟ ᱟᱢᱤᱨᱮᱢ ᱵᱮᱱᱟᱣ ᱜᱮᱭᱟ, ᱢᱮᱱᱠᱷᱟᱱ ᱟᱢᱤᱨ ᱫᱚ ᱟᱢ ᱞᱮᱠᱟ ᱨᱮᱸᱜᱮᱡ ᱫᱚ ᱵᱟᱭ ᱦᱩᱭᱩᱜᱼᱟ ᱵᱮᱴᱟ᱾ ᱟᱢ ᱫᱚ ᱥᱟᱱᱟᱢᱟᱜ ᱞᱩᱴᱟᱹᱣ ᱫᱷᱟᱱᱫᱟ ᱨᱮᱜᱮ ᱛᱟᱦᱮᱱᱟᱭ᱾ ᱟᱨ ᱟᱢ ᱵᱮᱱᱟᱜ ᱥᱟᱱᱟᱭᱮᱫ ᱢᱮᱭᱟ ᱟᱢᱤᱨ, ᱛᱚ ᱩᱱᱤ ᱫᱚ ᱯᱮᱦᱞᱮ ᱟᱢᱮ ᱞᱩᱴᱟᱹᱣ ᱢᱮᱭᱟ, ᱟᱨ ᱟᱢᱟᱜ ᱞᱩᱴᱟᱹᱣ ᱛᱮᱜᱮ ᱩᱱᱤ ᱫᱚ ᱟᱢᱤᱨᱮ ᱦᱩᱭᱩᱜᱼᱟ᱾ ᱤᱱᱟᱹ ᱫᱚ ᱫᱤᱥᱟᱹ ᱫᱚᱦᱚ ᱠᱟᱜ᱾ ᱚᱱᱠᱟᱱ ᱪᱟᱪᱟᱨ ᱦᱟᱜ, ᱚᱱᱠᱟᱱ ᱞᱟᱞᱚᱪᱤᱭᱟᱹ ᱢᱮᱱᱟᱜ ᱠᱚᱣᱟ ᱱᱩᱠᱩ ᱫᱤᱠᱩ ᱥᱟᱞᱟ᱾ ᱟᱨ ᱪᱮᱫ ᱠᱟᱛᱷᱟᱧ ᱞᱟᱹᱭᱟ, ᱡᱟᱦᱟᱱᱟᱜ ᱫᱚ ᱵᱟᱹᱧ ᱞᱟᱹᱭᱟ᱾ ᱟᱨ ᱢᱤᱫᱴᱮᱡ ᱠᱟᱛᱷᱟ ᱟᱸᱡᱚᱢ ᱛᱟᱵᱚᱱ ᱯᱮ, ᱵᱚᱦᱩᱛ ᱤᱢᱯᱚᱨᱴᱮᱱᱴ ᱜᱮᱭᱟ᱾ ᱵᱮᱴᱟ, ᱡᱟᱹᱯᱤᱫ ᱢᱟᱢ ᱡᱟᱹᱯᱤᱫ ᱠᱟᱱ ᱵᱷᱟᱹᱭ, ᱥᱟᱞᱟ ᱠᱩᱠᱢᱩ ᱜᱮᱛᱟᱢ ᱞᱟᱹᱴᱩ, ᱦᱮᱸ ᱥᱮ ᱵᱟᱝ? ᱠᱩᱠᱢᱩ ᱜᱮᱛᱟᱢ ᱞᱟᱹᱴᱩ, ᱡᱮ ᱤᱧ ᱫᱚ ᱦᱟᱱᱟᱧ ᱵᱮᱱᱟᱜᱼᱟ, ᱱᱚᱣᱟᱧ ᱵᱮᱱᱟᱜᱼᱟ᱾ ᱛᱚ ᱡᱟᱹᱯᱤᱫ ᱨᱮᱜᱮ ᱪᱮᱫ ᱟᱢᱟᱜ ᱠᱩᱠᱢᱩ ᱥᱟᱹᱨᱤᱜᱼᱟ, ᱥᱮ ᱵᱮᱸᱜᱮᱫ ᱠᱟᱛᱮ ᱟᱢᱟᱜ ᱠᱩᱠᱢᱩ ᱥᱟᱹᱨᱤᱜᱼᱟ? ᱟᱜᱟᱨ ᱡᱩᱫᱤ ᱵᱮᱸᱜᱮᱫ ᱠᱟᱛᱮ ᱟᱢᱟᱜ ᱠᱩᱠᱢᱩ ᱥᱟᱹᱨᱤ ᱡᱩᱫᱤᱢ ᱢᱮᱱᱫᱟ, ᱛᱚᱵᱮ ᱦᱤᱡᱩᱜ ᱢᱮ ᱢᱚᱭᱫᱟᱱ ᱟᱨ ᱞᱟᱹᱲᱦᱟᱹᱭ ᱢᱮ ᱟᱢᱟᱜ ᱦᱚᱠ ᱟᱨ ᱟᱹᱭᱫᱟᱹᱨ ᱞᱟᱹᱜᱤᱫ᱾ ᱵᱟᱝᱠᱷᱟᱱ ᱡᱟᱹᱯᱤᱫ ᱠᱟᱜ ᱟᱢᱟᱜ ᱠᱷᱚᱨ ᱠᱷᱚᱨ, ᱴᱷᱤᱠ ᱜᱮᱭᱟ, ᱡᱟᱹᱯᱤᱫ ᱠᱟᱜ ᱟᱢ ᱠᱷᱚᱨ ᱠᱷᱚᱨ, ᱟᱨ ᱡᱚᱠᱷᱚᱱᱮᱢ ᱮᱵᱷᱮᱱᱚᱜᱼᱟ, ᱛᱚᱠᱷᱚᱱ ᱥᱟᱞᱟᱢ ᱠᱚᱭᱚᱜᱟ, ᱢᱮᱱᱟᱢ, "ᱠᱚᱨ ᱛᱤᱧ", ᱟᱫᱚᱢ ᱠᱚᱭᱚᱜᱟ ᱠᱚᱠᱚᱨ, ᱠᱚᱠᱚᱨ ᱞᱮᱠᱟ᱾ ᱛᱚᱠᱷᱚᱱ ᱫᱚᱢ ᱢᱮᱱᱟ, "ᱠᱚᱨ, ᱠᱚᱨ, ᱤᱧᱟᱹᱜ ᱫᱚ ᱠᱚᱨ, ᱤᱧᱟᱹᱜ ᱫᱚ ᱠᱚᱨ᱾" ᱟᱨᱮᱢ ᱡᱟᱹᱯᱤᱫᱟ ᱠᱷᱚᱨ ᱠᱷᱚᱨ, ᱛᱚᱢ ᱧᱟᱢᱟ ᱪᱮᱫ? ᱟᱢᱟᱜ ᱴᱷᱚᱲᱮ ᱡᱟᱝ ᱦᱚᱸ ᱵᱟᱢ ᱧᱟᱢᱟ ᱥᱟᱞᱟ᱾ ᱚᱱᱟᱛᱮ ᱫᱮᱞᱟᱝ ᱮᱵᱷᱮᱱᱚᱜ ᱢᱮ, ᱪᱮᱸᱜᱷᱟᱜ ᱢᱮ, ᱵᱮᱨᱮᱫᱚᱜ ᱢᱮ ᱟᱨ ᱛᱤᱨᱩᱵᱚᱜ ᱢᱮ᱾ ᱥᱮ ᱜᱟᱞᱟᱛᱤᱧ ᱢᱮᱱ ᱠᱮᱫᱟ? ᱟᱨ ᱪᱮᱫ ᱤᱧ ᱢᱮᱱᱟ? ᱟᱨ ᱟᱵᱚ ᱡᱚᱛᱚ ᱥᱟᱱᱛᱟᱞ ᱟᱹᱫᱤᱵᱟᱹᱥᱤ ᱵᱚᱭᱦᱟ ᱢᱤᱞᱟᱹᱣ ᱠᱟᱛᱮ ᱱᱚᱣᱟ ᱟᱱᱫᱳᱞᱚᱱ ᱦᱚᱸ ᱦᱩᱭᱩᱜ ᱜᱮᱭᱟ᱾ ᱱᱚᱣᱟ ᱧᱩᱛᱩᱢ ᱛᱮᱫᱚ ᱯᱟᱥᱮᱡ ᱟᱱᱫᱳᱞᱚᱱ ᱫᱚ ᱵᱟᱝ ᱦᱩᱭ ᱠᱟᱱᱟ, ᱟᱨ ᱦᱩᱭ ᱠᱟᱱ ᱨᱮᱦᱚᱸ ᱥᱟᱭᱟᱫ ᱤᱱᱟᱹᱜ ᱡᱟᱱᱠᱟᱨᱤ ᱵᱟᱹᱱᱩᱜ ᱛᱤᱧᱟᱹ᱾ ᱢᱮᱱᱠᱷᱟᱱ ᱵᱷᱟᱹᱭ, ᱚᱱᱟ ᱡᱟᱱᱠᱟᱨᱤ ᱵᱟᱹᱱᱩᱜ ᱠᱷᱟᱹᱛᱤᱨ ᱛᱮ ᱤᱧ ᱫᱚ ᱤᱠᱟᱹ ᱭᱟ ᱯᱷᱤᱨ ᱤᱠᱟᱹᱧ ᱠᱷᱚᱡᱚᱜ ᱠᱟᱱᱟ, ᱡᱟᱱᱠᱟᱨᱤ ᱵᱟᱹᱱᱩᱜ ᱠᱷᱟᱹᱛᱤᱨ ᱛᱮ ᱤᱠᱟᱹᱧ ᱠᱷᱚᱡᱚᱜ ᱠᱟᱱᱟ᱾ ᱢᱮᱱᱠᱷᱟᱱ ᱱᱤᱛᱚᱜ ᱤᱧ ᱢᱤᱫᱴᱮᱧ ᱢᱮᱱᱟ ᱡᱮ ᱡᱟᱱᱠᱟᱨᱤ ᱵᱟᱝ ᱛᱟᱦᱮᱱᱟ, ᱠᱷᱚᱡᱚᱜ ᱢᱮ ᱤᱠᱟᱹ, ᱯᱟᱨ ᱵᱮᱴᱟ ᱡᱟᱱᱠᱟᱨᱤ ᱠᱟᱛᱮ ᱟᱢᱮᱢ ᱛᱷᱤᱨ ᱠᱚᱜᱼᱟ, ᱛᱚᱵᱮ ᱚᱸᱰᱮ ᱫᱚ ᱤᱠᱟᱹ ᱦᱚᱸ ᱵᱟᱭ ᱠᱟᱡᱟᱭ᱾ ᱚᱱᱟ ᱤᱭᱟᱹᱛᱮ ᱱᱤᱛᱚᱜ ᱫᱚ ᱡᱟᱱᱠᱟᱨᱤ ᱦᱮᱡ ᱠᱟᱱᱟ, ᱟᱨ ᱡᱟᱱᱠᱟᱨᱤ ᱦᱮᱡ ᱟᱠᱟᱫᱤᱧᱟ, ᱟᱨ ᱥᱮ ᱟᱯᱮ ᱦᱚᱸ ᱦᱮᱡ ᱟᱠᱟᱫ ᱯᱮᱭᱟ᱾ ᱛᱚ ᱱᱤᱛᱚᱜ ᱫᱚ ᱚᱠᱚᱭ ᱦᱚᱸ ᱵᱟᱵᱚᱱ ᱢᱮᱱᱟ ᱤᱠᱟᱹ᱾ ᱟᱨ ᱫᱮᱱ ᱩᱰᱩᱠ ᱛᱟᱢ ᱥᱟᱞᱟ, ᱚᱲᱟᱜ ᱨᱮ ᱢᱮᱱᱟᱜ ᱛᱟᱢ ᱠᱷᱟᱡ ᱨᱩᱠᱟᱹ᱾ ᱟᱨ ᱡᱟᱦᱟᱸᱭ ᱫᱤᱠᱩ ᱢᱮᱱᱟᱜ ᱠᱚᱣᱟ, ᱟᱵᱚᱣᱟᱜ ᱞᱟᱡ ᱨᱮᱠᱚ ᱞᱟᱜᱟᱣᱮᱫ ᱛᱟᱦᱮᱱᱟ ᱥᱮ, ᱛᱚ ᱟᱠᱚᱣᱟᱜ ᱞᱟᱡ ᱨᱮᱜᱮ ᱵᱚᱱ ᱞᱟᱜᱟᱣᱟ ᱥᱟᱞᱟ ᱪᱟᱠᱩ᱾ ᱟᱨ ᱥᱟᱞᱟ ᱛᱟᱯᱟᱢ ᱠᱟᱛᱮ ᱫᱚ ᱵᱟᱝ ᱦᱩᱭᱩᱜᱼᱟ, ᱚᱱᱟ ᱦᱚᱸ ᱦᱩᱫᱤᱥ ᱢᱮ, ᱛᱟᱯᱟᱢ ᱠᱟᱛᱮ ᱫᱚ ᱵᱟᱝ ᱦᱩᱭᱩᱜᱼᱟ᱾ ᱱᱚᱣᱟ ᱴᱟᱭᱤᱢ ᱨᱮᱫᱚ ᱤᱭᱟᱹ ᱯᱮᱱ ᱟᱨ ᱱᱚᱣᱟ ᱠᱟᱜᱚᱡᱽ, ᱱᱚᱣᱟ ᱜᱮ ᱫᱟᱲᱮ, ᱴᱷᱤᱠ ᱜᱮᱭᱟ? ᱱᱚᱣᱟ ᱜᱮ ᱫᱟᱲᱮ᱾ ᱱᱤᱭᱚᱢ ᱠᱟᱹᱱᱩᱱ ᱨᱮ ᱚᱞ ᱟᱠᱟᱱᱟ ᱡᱮ ᱠᱟᱜᱚᱡᱽ ᱟᱨ ᱠᱚᱞᱚᱢ ᱨᱮᱜᱮ ᱛᱟᱢ ᱫᱟᱲᱮ, ᱟᱨ ᱵᱟᱝᱠᱷᱟᱱ ᱫᱚ ᱱᱤᱛᱚᱜ ᱫᱚ ᱵᱟᱹᱱᱩᱜᱼᱟ᱾ ᱟᱢᱟᱜ ᱦᱚᱲᱢᱚ ᱨᱮ ᱡᱟᱦᱟᱸ ᱛᱤᱱᱟᱹᱜ ᱜᱮ ᱫᱟᱲᱮ ᱢᱮᱱᱟᱜ ᱛᱟᱢ, ᱟᱨᱮ ᱫᱟᱲᱮ ᱢᱮᱱᱟᱜ ᱛᱟᱢ ᱠᱷᱟᱡ ᱥᱟᱞᱟ ᱛᱤᱱᱟᱹᱜ ᱦᱚᱲᱮᱢ ᱜᱚᱡ ᱫᱟᱲᱮᱭᱟᱠᱚᱣᱟ? ᱢᱮᱱᱠᱷᱟᱱ ᱱᱚᱣᱟ ᱫᱚ ᱥᱟᱞᱟ ᱦᱟᱡᱟᱨ ᱠᱷᱚᱱ ᱫᱚ ᱪᱮᱫ ᱞᱟᱠᱷᱚ ᱦᱚᱲᱮᱢ ᱜᱚᱡ ᱫᱟᱲᱮᱭᱟᱠᱚᱣᱟ᱾ This has the many power. ᱚᱱᱟᱛᱮ ᱱᱚᱞᱮᱡᱽ ᱠᱚ ᱦᱟᱛᱟᱣ ᱛᱟᱵᱚᱱ ᱯᱮ, ᱟᱨᱡᱟᱣ ᱛᱟᱵᱚᱱ ᱯᱮ, ᱟᱨ ᱵᱟᱲᱤᱭᱟ ᱛᱮ ᱥᱮᱪᱮᱫᱚᱜ ᱛᱟᱵᱚᱱ ᱯᱮ, ᱟᱨ ᱟᱵᱚᱣᱟᱜ ᱫᱤᱞ ᱫᱟᱲᱮ ᱵᱚᱱ ᱠᱮᱴᱮᱡ ᱢᱟ, ᱥᱟᱦᱚᱥ ᱫᱟᱲᱮ ᱵᱚᱱ ᱫᱚᱦᱚᱭ ᱢᱟ, ᱡᱮ ᱡᱟᱦᱟᱱᱟᱜ ᱟᱵᱚ ᱩᱯᱚᱨ ᱨᱮ, ᱟᱵᱚ ᱥᱟᱱᱛᱟᱞ ᱥᱚᱢᱟᱡᱽ ᱩᱯᱚᱨ ᱨᱮ ᱡᱟᱦᱟᱱᱟᱜ ᱮᱴᱠᱮᱴᱚᱬᱮ ᱵᱟᱵᱚᱱ ᱦᱮᱡ ᱦᱚᱪᱚᱣᱟᱜᱼᱟ᱾ ᱟᱨ ᱥᱟᱞᱟ ᱯᱮ ᱧᱮᱞ ᱠᱮᱭᱟ, ᱢᱤᱫᱴᱮᱡ ᱠᱟᱛᱷᱟᱧ ᱞᱟᱹᱭᱟ, ᱡᱚᱵᱠᱤ ᱠᱭᱟ ᱵᱚᱞᱮᱝᱜᱮ ᱟᱥᱟᱢ ᱨᱮ ᱟᱵᱚ ᱤᱱᱟᱹᱜ ᱵᱚᱱ ᱟᱱᱫᱳᱞᱚᱱ ᱛᱟᱦᱮᱱ ᱜᱮᱭᱟ, ᱥᱮ ᱟᱱᱫᱳᱞᱚᱱ ᱜᱮᱭᱟ ᱠᱚ, ᱟᱨᱚ ᱟᱵᱚᱨᱮᱱ ᱥᱚᱝᱜᱚᱴᱷᱚᱱ ᱡᱟᱦᱟᱸ ᱛᱤᱱᱟᱹᱜ ᱜᱮ ᱢᱮᱱᱟᱜ ᱠᱚᱣᱟ, ᱟᱵᱚ ᱥᱟᱱᱛᱟᱲ ᱥᱚᱝᱜᱚᱴᱷᱚᱱ, ᱛᱚ ᱟᱵᱚ ᱵᱚᱱ ᱠᱷᱚᱡᱚᱜᱼᱟ ᱡᱮ ᱟᱥᱟᱢ ᱨᱮ ᱡᱟᱦᱟᱸ ᱛᱤᱱᱟᱹᱜ ᱜᱮ ᱦᱚᱲ ᱦᱚᱯᱚᱱ ᱢᱮᱱᱟᱜ ᱠᱚᱣᱟ, ᱡᱚᱵᱠᱤ ᱡᱷᱟᱲᱠᱷᱚᱸᱰ ᱠᱷᱚᱡ ᱠᱚ ᱵᱤᱥᱛᱷᱟᱯᱤᱛ ᱠᱟᱱᱟ ᱭᱟ ᱯᱷᱤᱨ ᱵᱤᱥᱛᱷᱟᱯᱚᱱ ᱠᱟᱱᱟ ᱠᱚ, ᱛᱚ ᱩᱱᱠᱩ ᱯᱮ ᱧᱮᱞ ᱠᱚᱣᱟ, ᱩᱱᱠᱩ ᱥᱟᱞᱟᱜ ST ᱡᱩᱲᱩ ᱢᱚᱡᱽ ᱛᱮ ᱵᱟᱠᱚ ᱧᱟᱢ ᱟᱠᱟᱫᱼᱟ᱾ ᱟᱨ ᱤ ᱠᱟᱦᱟᱸ ᱥᱮ ᱟ ᱜᱟᱭᱟ ᱣᱮᱥᱴ ᱵᱮᱝᱜᱚᱞ ᱢᱮ, ᱡᱟᱦᱟᱸ ᱫᱚ ST ᱡᱩᱲᱩ ᱠᱚ ᱧᱟᱢ ᱟᱠᱟᱫᱼᱟ? ᱥᱟᱞᱟ ᱥᱚᱨᱠᱟᱨ ᱦᱚᱸ ᱜᱟᱡᱟᱵ ᱠᱟ ᱥᱚᱨᱠᱟᱨ ᱦᱮ ᱭᱟᱨ᱾ ᱵᱟᱝ ᱫᱚ ᱢᱮᱫ ᱡᱟᱹᱯᱤᱫ ᱠᱟᱛᱮ ᱥᱟᱨᱴᱤᱯᱷᱤᱠᱮᱴ ᱠᱚᱠᱚ ᱵᱮᱱᱟᱣᱮᱫ ᱠᱟᱱ, ᱟᱨ ᱵᱟᱝ ᱫᱚ ᱪᱮᱫ ᱠᱟᱛᱮ᱾ ᱮᱴᱟᱜ ᱦᱚᱲᱟᱜ ᱦᱚᱠ ᱟᱹᱭᱫᱟᱹᱨ ᱦᱟᱛᱟᱣ ᱥᱟᱱᱟᱭᱮᱫ ᱠᱚᱣᱟ᱾ ᱥᱚᱨᱠᱟᱨ ᱦᱚᱸ ᱛᱚ ᱥᱚᱪᱟᱣ ᱦᱳᱱᱟ ᱪᱟᱦᱤᱭᱮ ᱭᱟᱨ᱾ ᱥᱚᱨᱠᱟᱨ ᱦᱚᱸ ᱛᱚ ᱥᱚᱪᱟᱣ ᱦᱳᱱᱟ ᱪᱟᱦᱤᱭᱮ᱾ ᱪᱮᱫ ᱮᱢ ᱢᱮᱱᱟ? ᱟᱨ ᱪᱮᱫ ᱠᱟᱛᱷᱟᱧ ᱞᱟᱹᱭᱟ? ᱢᱤᱫ ᱵᱟᱨ ᱠᱟᱛᱷᱟ ᱪᱮᱫ ᱠᱚᱧ ᱚᱞ ᱠᱟᱫᱟ, ᱪᱚᱞᱚ ᱪᱷᱳᱲᱳ, ᱡᱟᱦᱟᱱᱟᱜ ᱜᱤᱧ ᱚᱞ ᱟᱠᱟᱫ᱾ ᱱᱚᱜᱼᱚᱭ ᱚᱞ ᱟᱠᱟᱫ ᱛᱟᱦᱮᱱᱟ ᱢᱤᱫ ᱵᱟᱨ ᱠᱟᱛᱷᱟ, ᱟᱫᱚ ᱵᱟᱹᱧ ᱟᱸᱡᱚᱢ ᱵᱚᱱᱟ ᱚᱱᱟ ᱫᱚ᱾ ᱦᱮᱸ, ᱟᱨ ᱵᱷᱟᱹᱭ, ᱢᱤᱫᱴᱮᱡ ᱠᱟᱛᱷᱟ ᱟᱨ ᱞᱟᱹᱭ ᱥᱟᱱᱟᱭᱮᱫᱤᱧᱟ, ᱮᱠᱫᱚᱢ ᱟᱸᱡᱚᱢ ᱛᱟᱵᱚᱱ ᱯᱮ, ᱟᱞᱚ ᱯᱮ ᱟᱥᱠᱮᱛᱚᱜ ᱵᱷᱟᱹᱭ᱾ ᱟᱨ ᱡᱩᱫᱤ ᱥᱟᱹᱨᱤᱜᱮ ᱟᱢ ᱥᱟᱱᱛᱟᱞ ᱦᱚᱯᱚᱱ ᱠᱟᱱᱟᱢ, ᱥᱟᱱᱛᱟᱞ ᱡᱟᱹᱛᱤ ᱠᱟᱱᱟᱢ, ᱵᱷᱤᱰᱤᱭᱳᱢ ᱧᱮᱞᱮᱫ ᱛᱤᱧᱟᱹ, ᱛᱚᱵᱮ ᱵᱷᱟᱹᱭ, ᱱᱚᱣᱟ ᱫᱚ ᱵᱚᱦᱩᱛ ᱤᱢᱯᱚᱨᱴᱮᱱᱴ ᱠᱟᱛᱷᱟ ᱠᱟᱱᱟ, ᱟᱸᱡᱚᱢ ᱢᱮ᱾ ᱵᱟᱢ ᱟᱸᱡᱚᱢ ᱞᱮᱠᱷᱟᱡ ᱫᱚ ᱦᱟᱸᱜ ᱡᱟᱦᱟᱱᱟᱜ ᱜᱤᱧ ᱨᱚᱲ, ᱪᱟᱦᱮ ᱢᱚᱡᱽ ᱤᱧ ᱨᱚᱲ, ᱪᱟᱦᱮ ᱵᱟᱹᱲᱤᱡ ᱤᱧ ᱨᱚᱲ, ᱠᱤᱱᱛᱩ ᱯᱮᱦᱞᱮ ᱟᱸᱡᱚᱢ ᱞᱮᱢ᱾ ᱵᱟᱲᱟᱭ ᱜᱮᱭᱟ ᱯᱮ ᱥᱮ, ᱱᱚᱣᱟ ᱡᱟᱢᱟᱱᱟ ᱨᱮ ᱵᱟᱨ ᱨᱚᱠᱚᱢ ᱦᱚᱲ ᱠᱚ ᱛᱟᱦᱮᱱ ᱜᱮᱭᱟ, ᱢᱤᱫᱴᱮᱡ ᱫᱚ ᱵᱟᱹᱲᱤᱡ ᱦᱚᱲ, ᱢᱤᱫᱴᱮᱡ ᱢᱚᱡᱽ ᱦᱚᱲ᱾ ᱟᱨ ᱢᱤᱫ ᱦᱚᱲ ᱪᱮᱛᱟᱱ ᱨᱮ ᱵᱟᱨᱭᱟ ᱵᱟᱹᱲᱤᱡ ᱡᱤᱱᱤᱥ ᱛᱟᱦᱮᱱ ᱜᱮᱭᱟ, ᱢᱤᱫᱴᱮᱡ ᱵᱟᱹᱲᱤᱡ ᱡᱤᱱᱤᱥ ᱛᱟᱦᱮᱱᱟ, ᱢᱤᱫᱴᱮᱡ ᱢᱚᱡᱽ ᱡᱤᱱᱤᱥ ᱛᱟᱦᱮᱱᱟ᱾ ᱟᱫᱚ ᱯᱮᱦᱞᱮ ᱡᱟᱦᱟᱸᱭ ᱠᱟᱱ ᱜᱮᱭᱟᱭ, ᱡᱟᱦᱟᱸᱭ ᱠᱟᱱ ᱜᱮᱭᱟᱭ, ᱪᱟᱦᱮ ᱤᱧ ᱠᱟᱹᱱᱟᱹᱧ, ᱪᱟᱦᱮ ᱡᱟᱦᱟᱸᱭ ᱠᱟᱱ ᱜᱮᱭᱟᱭ, ᱡᱟᱦᱟᱸᱭ ᱠᱟᱱ ᱜᱮᱭᱟᱭ, ᱩᱱᱤᱭᱟᱜ ᱠᱟᱛᱷᱟ ᱫᱚ ᱟᱸᱡᱚᱢ ᱫᱚᱨᱠᱟᱨ ᱠᱟᱱ ᱜᱮᱭᱟ᱾ ᱟᱨᱮ ᱯᱮᱦᱞᱮ ᱟᱸᱡᱚᱢ ᱢᱮ, ᱡᱮ ᱢᱮᱱᱛᱮ ᱱᱩᱭ ᱢᱚᱡᱽ ᱠᱟᱛᱷᱟᱭ ᱞᱟᱹᱭᱫᱟ ᱥᱮ ᱵᱟᱹᱲᱤᱡ ᱠᱟᱛᱷᱟᱭ ᱞᱟᱹᱭᱫᱟᱭ, ᱟᱸᱡᱚᱢ ᱢᱮ᱾ ᱩᱥᱠᱮ ᱵᱟᱫ ᱛᱮ ᱟᱢᱟᱜ ᱵᱤᱪᱟᱹᱨ ᱠᱟᱱᱟ, ᱭᱳᱨ ᱛᱷᱤᱝᱠᱤᱝ, ᱟᱢ ᱡᱟᱦᱟᱱᱟᱜ ᱜᱮᱢ ᱦᱩᱫᱤᱥ ᱡᱮ ᱱᱩᱭ ᱫᱚ ᱠᱷᱟᱨᱟᱯ ᱜᱮᱭᱟᱭ ᱥᱮ ᱢᱚᱡᱽ ᱜᱮᱭᱟᱭ᱾ ᱛᱚ ᱡᱟᱦᱟᱸ ᱠᱟᱛᱷᱟ ᱜᱤᱧ ᱞᱟᱹᱭᱫᱟ, ᱦᱮᱸ, ᱟᱨ ᱢᱤᱫ ᱠᱟᱛᱷᱟᱧ ᱞᱟᱹᱭᱟ ᱡᱮ ᱯᱟᱥᱮᱡ ᱦᱟᱨ ᱟᱹᱛᱩ ᱨᱮ, ᱦᱟᱨ ᱡᱟᱭᱜᱟ ᱨᱮ ᱯᱟᱥᱮᱡ, ᱪᱮᱫ ᱤᱧ ᱢᱮᱱᱟ, ᱦᱟᱨ ᱡᱟᱭᱜᱟ ᱨᱮ, ᱪᱮᱫ ᱠᱚ ᱢᱮᱱᱟ, ᱯᱟᱥᱮᱡ ᱟᱹᱛᱩ ᱫᱩᱲᱩᱵ ᱦᱩᱭᱩᱜ ᱠᱟᱱ ᱜᱮᱭᱟ, ᱟᱨ ᱟᱹᱛᱩ ᱫᱩᱲᱩᱵ, ᱟᱨ ᱯᱟᱥᱮᱡ ᱫᱟᱱ ᱠᱚ ᱪᱟᱞᱟᱜ ᱠᱟᱱ ᱜᱮᱭᱟ ᱡᱟᱹᱨᱩᱲ᱾ ᱢᱮᱱᱠᱷᱟᱱ 100% ᱨᱮ 100% ᱨᱮ ᱯᱟᱥᱮ 50% ᱪᱟᱞᱟᱜ ᱠᱟᱱᱟ ᱡᱟᱹᱱᱤᱡ, ᱟᱨ ᱯᱟᱥᱮ 50% ᱫᱚ ᱵᱟᱝ ᱦᱩᱭᱩᱜ᱾ ᱢᱮᱱᱠᱷᱟᱱ ᱮᱠᱪᱩᱭᱮᱞᱤ ᱨᱮ ᱚᱱᱟ ᱤᱧ ᱵᱟᱹᱧ ᱰᱤᱥᱠᱟᱥ ᱫᱟᱲᱮᱭᱟᱜ ᱠᱟᱱᱟ ᱡᱮ ᱚᱠᱟ ᱡᱟᱭᱜᱟ ᱨᱮ ᱪᱟᱞᱟᱜ ᱠᱟᱱᱟ, ᱚᱠᱟᱨᱮ ᱵᱟᱝ᱾ ᱢᱮᱱᱠᱷᱟᱱ ᱡᱟᱦᱟᱸ ᱡᱟᱦᱟᱸ ᱞᱮᱠᱟ ᱤᱧᱤᱧ ᱦᱩᱫᱤᱥ ᱧᱟᱢ ᱮᱫᱟ, ᱚᱱᱟ ᱞᱮᱠᱟᱛᱤᱧ ᱞᱟᱹᱭᱫᱟ᱾ ᱟᱫᱚ ᱟᱯᱮ ᱡᱩᱫᱤ ᱥᱟᱹᱨᱤ ᱠᱟᱛᱷᱟ ᱠᱟᱱ ᱛᱤᱧᱟᱹ, ᱛᱚᱵᱮ ᱵᱩᱡᱷᱟᱹᱣ ᱛᱟᱵᱚᱱ ᱯᱮ ᱡᱮ ᱟᱵᱚ ᱥᱮ ᱥᱟᱱᱛᱟᱲ ᱦᱚᱯᱚᱱ ᱢᱮᱱᱟᱜ ᱵᱚᱱᱟ ᱥᱮ, ᱟᱵᱚᱣᱟᱜ ᱫᱟᱱ ᱯᱮᱴᱤ ᱭᱟ ᱯᱷᱤᱨ ᱢᱤᱫᱴᱮᱱ ᱫᱟᱱ ᱨᱮᱱᱟᱜ ᱯᱨᱳᱜᱨᱟᱢ ᱢᱮᱱᱠᱷᱟᱱ ᱵᱟᱹᱱᱩᱜ ᱛᱟᱵᱚᱱᱟ ᱵᱟᱝ ᱫᱚ, ᱤᱧ ᱦᱩᱫᱤᱥ ᱧᱟᱢ ᱮᱫᱟ᱾ ᱟᱨ ᱡᱩᱫᱤ ᱢᱮᱱᱟᱜ ᱛᱟᱵᱚᱱ ᱠᱷᱟᱡ ᱵᱮᱥᱴ ᱜᱮᱭᱟ, ᱡᱟᱦᱟᱸ ᱠᱚᱨᱮ ᱡᱩᱫᱤ ᱟᱹᱛᱩ ᱫᱩᱲᱩᱵ ᱨᱮ ᱡᱟᱦᱟᱸᱭ ᱠᱚ ᱡᱩᱫᱤ ᱯᱮ ᱫᱚᱦᱚ ᱠᱟᱫᱟ ᱟᱹᱛᱩ ᱨᱮ, ᱥᱚᱢᱟᱡᱽ ᱨᱮ, ᱛᱚ ᱵᱟᱲᱦᱤᱭᱟ ᱜᱮᱭᱟ᱾ ᱢᱮᱱᱠᱷᱟᱱ ᱚᱱᱮ ᱠᱚ ᱢᱮᱱ, 100% ᱨᱮ 100% ᱫᱚ ᱡᱟᱦᱟᱸᱭ ᱥᱟᱠᱥᱮᱥ ᱵᱟᱭ ᱧᱟᱢ ᱛᱟᱦᱮᱱᱟ ᱤᱱᱟᱹᱜ ᱩᱥᱟᱹᱨᱟ ᱫᱚ᱾ ᱚᱱᱠᱟ ᱜᱮ ᱯᱟᱥᱮᱡ ᱟᱵᱚᱣᱟᱜ ᱥᱚᱢᱟᱡᱽ ᱨᱮᱦᱚᱸ 100% ᱨᱮ 100% ᱥᱟᱠᱥᱮᱥ ᱫᱚ ᱵᱟᱵᱚᱱ ᱧᱟᱢ ᱠᱟᱫᱟ, ᱚᱱᱟ ᱦᱚᱸ ᱫᱟᱱ ᱨᱮᱱᱟᱜ ᱵᱟᱠᱷᱨᱟ ᱛᱮ᱾ ᱡᱮ ᱫᱟᱱ ᱨᱮᱱᱟᱜ ᱵᱟᱠᱷᱨᱟ ᱫᱚ ᱱᱚᱣᱟ ᱠᱟᱱᱟ ᱡᱮ ᱢᱮᱱᱛᱮ ᱫᱷᱚᱨᱚᱢ ᱨᱮ ᱫᱟᱱ, ᱥᱚᱢᱟᱡᱽ ᱨᱮ ᱫᱟᱱ᱾ ᱤᱧᱤᱧ ᱢᱮᱱᱟ, ᱟᱢ ᱛᱤᱱᱟᱹᱜ ᱮᱢ ᱨᱳᱡᱽᱜᱟᱨ ᱮᱫᱟ, ᱟᱜᱟᱨ ᱡᱩᱫᱤ 10 ᱴᱟᱠᱟ ᱜᱮᱢ ᱨᱳᱡᱽᱜᱟᱨ ᱮᱫᱟ, ᱛᱚᱵᱮ 2 ᱴᱟᱠᱟ ᱫᱚ ᱥᱚᱢᱟᱡᱽ ᱞᱟᱹᱜᱤᱫ, 2 ᱴᱟᱠᱟ ᱫᱚ ᱫᱷᱚᱨᱚᱢ ᱞᱟᱹᱜᱤᱫ᱾ ᱛᱤᱱᱟᱹᱜ ᱴᱟᱠᱟ ᱪᱟᱞᱟᱣᱮᱱ ᱛᱟᱢᱟ? 4 ᱴᱟᱠᱟ᱾ ᱟᱪᱪᱷᱟ, ᱥᱟᱵ ᱠᱟᱜ 5 ᱴᱟᱠᱟ᱾ 5 ᱴᱟᱠᱟ ᱜᱮ ᱟᱢᱟᱜ ᱪᱟᱞᱟᱣᱮᱱ ᱛᱟᱢᱟ ᱫᱟᱱ ᱨᱮ, ᱴᱷᱤᱠ? 5 ᱴᱟᱠᱟ ᱵᱟᱧᱪᱟᱣᱮᱱ ᱛᱟᱢᱟ᱾ ᱟᱨ 5 ᱴᱟᱠᱟ ᱫᱚᱦᱚ ᱠᱟᱢ ᱚᱲᱟᱜ ᱨᱮ, ᱟᱨ ᱵᱟᱠᱷᱟᱡ ᱜᱷᱚᱨ ᱠᱚ ᱱᱤᱭᱮ ᱪᱟᱞᱟᱣ ᱢᱮ᱾ ᱟᱫᱚ 5 ᱴᱟᱠᱟ ᱛᱮᱫᱚ ᱵᱟᱝ ᱪᱟᱞᱟᱜᱼᱟ᱾ ᱮᱠᱡᱟᱢᱯᱚᱞ ᱤᱧ ᱮᱢ ᱠᱮᱫᱟ ᱡᱮ ᱢᱮᱱᱛᱮ 10 ᱴᱟᱠᱟ, ᱟᱨ ᱵᱟᱠᱷᱟᱡ ᱫᱚ 10 ᱴᱟᱠᱟ ᱫᱚ ᱛᱷᱚᱲᱮ ᱵᱚᱱ ᱠᱟᱢᱟᱣ ᱮᱫᱟ, ᱞᱟᱜᱽ ᱵᱷᱟᱜᱽ ᱫᱚ 200, 250, 300 ᱫᱚᱵᱚᱱ ᱠᱟᱢᱟᱣᱮᱫ ᱠᱟᱱ ᱜᱮᱭᱟ᱾ ᱟᱜᱟᱨ ᱡᱩᱫᱤ ᱚᱱᱠᱟ ᱱᱟᱱᱦᱟ ᱛᱩᱢᱟᱹᱞ ᱡᱟᱦᱟᱸᱭ ᱠᱚᱵᱚᱱ ᱪᱟᱞᱟᱜ ᱠᱟᱱ ᱠᱷᱟᱡ, ᱭᱟ ᱯᱷᱤᱨ ᱟᱵᱚᱣᱟᱜ ᱪᱟᱥᱵᱟᱥ ᱡᱟᱦᱟᱸᱭ ᱦᱚᱲᱟᱜ ᱵᱟᱲᱤᱭᱟ ᱢᱮᱱᱟᱜ ᱠᱷᱟᱡ, ᱥᱮ ᱱᱚᱠᱨᱤ ᱪᱟᱹᱠᱨᱤ ᱦᱚᱲ ᱦᱚᱸ ᱡᱟᱦᱟᱸᱭ ᱡᱩᱫᱤ ᱱᱚᱠᱨᱤ ᱪᱟᱹᱠᱨᱤ ᱢᱮᱱᱟᱜ ᱛᱟᱯᱮ ᱠᱷᱟᱡ, ᱵᱚᱞᱮ ᱫᱟᱱ ᱞᱟᱹᱜᱤᱫ ᱯᱟᱥᱮᱡ ᱤᱧ ᱢᱮᱱᱫᱟ 100% ᱥᱟᱠᱥᱮᱥ ᱵᱟᱹᱱᱩᱜ ᱛᱟᱵᱚᱱᱟ᱾ ᱤᱧ ᱚᱱᱠᱟᱧ ᱜᱩᱱᱤ ᱵᱷᱟᱹᱵᱤᱭᱟᱜ ᱠᱟᱱᱟ ᱤᱧ ᱢᱚᱱᱮᱨᱮ᱾ ᱚᱱᱟ ᱤᱭᱟᱹᱛᱮ ᱱᱚᱣᱟ ᱫᱚᱵᱚᱱ ᱥᱴᱟᱨᱴ ᱞᱮᱠᱷᱟᱡ ᱫᱚ ᱵᱷᱟᱞᱮ ᱜᱮᱭᱟ᱾ ᱟᱨ ᱡᱟᱦᱟᱸ ᱠᱚᱨᱮ ᱥᱴᱟᱨᱴ ᱠᱟᱫᱟ ᱯᱮ, ᱟᱹᱰᱤ ᱱᱟᱯᱟᱭ, ᱟᱹᱰᱤ ᱵᱮᱥᱴ᱾ ᱤᱧ ᱛᱚᱨᱚᱯ ᱥᱮᱫ ᱠᱷᱚᱱ ᱥᱟᱭ ᱥᱟᱭ ᱥᱟᱨᱦᱟᱣ᱾ ᱡᱟᱦᱟᱸ ᱠᱚᱨᱮ ᱡᱩᱫᱤ ᱥᱴᱟᱨᱴ ᱠᱟᱱ ᱠᱷᱟᱡ ᱫᱟᱱ ᱞᱟᱹᱜᱤᱫ, ᱡᱮ ᱥᱚᱢᱟᱡᱽ ᱞᱟᱹᱜᱤᱫ ᱵᱚᱱ ᱫᱟᱱᱮᱫ ᱠᱟᱱᱟ, ᱫᱷᱚᱨᱚᱢ ᱞᱟᱹᱜᱤᱫ ᱵᱚᱱ ᱫᱟᱱᱮᱫ ᱠᱟᱱᱟ᱾ ᱟᱨ ᱡᱟᱦᱟᱸ ᱠᱚᱨᱮ ᱢᱟ ᱪᱮᱫ, ᱟᱨ ᱡᱟᱦᱟᱸ ᱠᱚᱨᱮ ᱠᱚᱭ ᱵᱟᱛ ᱵᱟᱝ ᱠᱟᱱᱟ, ᱠᱟᱢ ᱠᱷᱟᱛᱚᱢ, ᱨᱚᱲ ᱥᱟᱰᱮ ᱠᱤᱫᱟᱹᱧ ᱟᱨ ᱪᱮᱫ᱾ ᱴᱷᱤᱠ ᱜᱮᱭᱟ, ᱛᱚ ᱤᱧᱟᱹᱜ ᱠᱟᱛᱷᱟ ᱨᱮ ᱪᱮᱫ ᱞᱮᱠᱟ ᱯᱮ ᱵᱩᱡᱷᱟᱹᱣ ᱠᱮᱫᱟ, ᱱᱟᱯᱟᱭ ᱥᱮ ᱵᱟᱹᱲᱤᱡ? ᱟᱨ ᱪᱮᱫ ᱤᱧ ᱢᱮᱱᱟ, ᱟᱨ ᱠᱟᱛᱷᱟ ᱠᱟᱱᱟ ᱡᱮ ᱚᱞ ᱯᱟᱲᱦᱟᱣ ᱠᱟᱛᱮ ᱨᱮᱦᱚᱸ ᱟᱵᱚ ᱛᱷᱚᱲᱟ ᱛᱟᱭᱚᱢ ᱨᱮ ᱢᱮᱱᱟᱜ ᱵᱚᱱᱟ᱾ ᱛᱷᱚᱲᱟ ᱫᱷᱮᱭᱟᱱ ᱛᱮᱯᱮ ᱟᱸᱡᱚᱢᱟ᱾ ᱛᱚ ᱚᱞ ᱯᱟᱲᱦᱟᱣ ᱠᱟᱛᱮ ᱨᱮᱦᱚᱸ ᱛᱟᱭᱚᱢ ᱱᱚᱣᱟ ᱠᱷᱟᱹᱛᱤᱨ ᱢᱮᱱᱟᱜ ᱵᱚᱱᱟ, ᱮᱠᱫᱚᱢ ᱫᱷᱮᱭᱟᱱ ᱛᱮᱯᱮ ᱟᱸᱡᱚᱢᱟ᱾ ᱟᱢ ᱞᱟᱹᱜᱤᱫ ᱠᱟᱱ ᱜᱮᱭᱟ, ᱟᱵᱚ ᱞᱟᱹᱜᱤᱫ ᱠᱟᱱ ᱜᱮᱭᱟ, ᱮᱴᱟᱜ ᱦᱚᱲ ᱞᱟᱹᱜᱤᱫ ᱫᱚ ᱵᱟᱝ᱾ ᱦᱮᱸ, ᱚᱞ ᱯᱟᱲᱦᱟᱣ ᱠᱟᱛᱮ ᱨᱮᱦᱚᱸ ᱟᱵᱚ ᱢᱟᱱᱮ ᱱᱤᱪᱮ, ᱱᱤᱪᱮ, ᱱᱤᱪᱮ ᱜᱷᱟᱹᱰᱞᱩᱜ ᱨᱮ ᱢᱮᱱᱟᱜ ᱵᱚᱱᱟ᱾ ᱪᱮᱫ ᱠᱷᱟᱹᱛᱤᱨ? ᱪᱮᱫᱟᱜ ᱥᱮ ᱱᱳ ᱦᱟᱭ ᱞᱮᱵᱮᱞ ᱛᱷᱤᱝᱠᱤᱝ ᱵᱟᱹᱱᱩᱜ ᱛᱟᱵᱚᱱᱟ᱾ ᱚᱱᱟ ᱛᱮᱠᱚ ᱢᱮᱱ ᱠᱮᱫᱟ, ᱪᱮᱫ ᱠᱚ ᱢᱮᱱ ᱠᱟᱫᱟ? ᱛᱚ ᱡᱟᱦᱟᱸ ᱞᱮᱠᱟ ᱜᱮ ᱟᱵᱚ ᱱᱤᱛᱚᱜ ᱡᱟᱦᱟᱸ ᱛᱤᱱᱟᱹᱜ ᱜᱮ ᱟᱵᱚᱣᱟᱜ ᱥᱤᱪᱩᱭᱮᱥᱚᱱ ᱪᱟᱞᱟᱜ ᱠᱟᱱᱟ, ᱡᱟᱦᱟᱸ ᱞᱮᱠᱟ ᱜᱮ ᱟᱵᱚ ᱩᱯᱚᱨ ᱨᱮ ᱱᱤᱛᱚᱜ ᱥᱟᱱᱛᱟᱲ ᱩᱯᱚᱨ ᱪᱮᱛᱟᱱ ᱨᱮ ᱦᱟᱛᱭᱟᱪᱟᱨ ᱫᱚ ᱵᱟᱝ, ᱚᱛᱛᱟᱪᱟᱨ, ᱴᱷᱤᱠ ᱜᱮᱭᱟ? ᱡᱟᱦᱟᱸ ᱜᱮ ᱟᱵᱚ ᱥᱚᱢᱟᱡᱽ ᱨᱮ ᱱᱤᱛᱚᱜ ᱚᱛᱛᱟᱪᱟᱨ ᱦᱩᱭᱩᱜ ᱠᱟᱱᱟ, ᱚᱱᱟ ᱵᱚᱱ ᱥᱩᱫᱷᱟᱹᱨ ᱢᱟ ᱟᱨ ᱵᱮᱥ ᱵᱟᱲᱮ ᱡᱚᱛᱚ ᱦᱚᱲ ᱵᱚᱱ ᱛᱟᱦᱮᱱ ᱢᱟ᱾ ᱟᱫᱚ ᱛᱮᱦᱮᱧ ᱫᱚ ᱴᱷᱤᱠ ᱜᱮᱭᱟ, ᱱᱤᱱᱟᱹᱜ ᱜᱮ ᱠᱟᱛᱷᱟ ᱛᱟᱦᱮᱸ ᱞᱮᱱᱟ᱾ ᱟᱨ ᱚᱠᱚᱭ ᱠᱚ ᱦᱟᱸᱜ ᱱᱚᱣᱟ ᱵᱷᱤᱰᱤᱭᱳ ᱧᱮᱞ ᱧᱮᱞᱛᱮ ᱟᱹᱰᱤ ᱵᱟᱹᱲᱤᱡ ᱯᱮ ᱵᱩᱡᱷᱟᱹᱣ ᱠᱮᱫᱟ, ᱟᱨ ᱥᱮ ᱚᱠᱚᱭ ᱠᱚᱫᱚ ᱢᱚᱡᱽ ᱯᱮ ᱵᱩᱡᱷᱟᱹᱣ ᱠᱮᱫᱟ, ᱚᱠᱚᱭ ᱠᱚᱫᱚ ᱯᱮ ᱵᱳᱨᱤᱝ ᱱᱟ, ᱚᱠᱚᱭ ᱠᱚᱫᱚ ᱪᱮᱫ ᱞᱮᱠᱟ ᱪᱚᱯᱮ ᱟᱹᱭᱠᱟᱹᱣ ᱠᱮᱫ, ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱸᱰᱮ ᱜᱤᱧ ᱢᱩᱪᱟᱹᱫᱟ᱾ ᱤᱱᱠᱟ ᱜᱮ ᱡᱚᱛᱚ ᱦᱚᱲ ᱜᱮ ᱡᱚᱦᱟᱨ᱾